ᱠᱟᱹᱦᱱᱤ ᱨᱮᱱᱟᱜ ᱧᱩᱛᱩᱢ ᱢᱩᱞ ᱥᱳᱛ᱾ ᱚᱞ ᱟᱠᱟᱫᱟᱭ ᱨᱩᱯᱪᱟᱸᱫᱽ ᱦᱮᱢᱵᱨᱚᱢ᱾ ᱱᱮᱛᱟᱨ ᱦᱚᱸ ᱚᱠᱟ ᱡᱚᱠᱷᱮᱡ ᱫᱚ ᱞᱩᱣᱟᱹᱰᱤ ᱡᱟᱛᱨᱟ ᱧᱮᱞ ᱨᱮᱭᱟᱜ ᱠᱟᱛᱷᱟ ᱫᱤᱥᱟᱹ ᱦᱮᱡ ᱜᱚᱫᱚᱜ ᱜᱮᱛᱤᱧᱟ᱾ ᱫᱤᱥᱟᱹ ᱦᱮᱡ ᱞᱮᱱᱠᱷᱟᱱ ᱜᱮ ᱦᱟᱲᱟᱢ ᱟᱠᱟᱱ ᱨᱮᱭᱟᱜ ᱠᱟᱛᱷᱟ ᱫᱩᱧ ᱦᱤᱲᱤᱧ ᱜᱚᱫᱟ᱾ ᱩᱱ ᱫᱚ ᱢᱚᱱᱮ ᱦᱩᱭᱩᱜ ᱛᱤᱧᱟ ᱤᱱᱠᱟᱹ ᱠᱚᱲᱟ ᱜᱮ ᱢᱤᱱᱟᱹᱧᱟ᱾ ᱛᱮᱦᱮᱧ ᱜᱮ ᱜᱚᱲᱚᱢᱤᱧ ᱠᱚᱲᱟ, ᱡᱟᱦᱟᱸᱭ ᱫᱚ ᱠᱳᱞᱠᱟᱛᱟ ᱨᱮᱭ ᱪᱟᱹᱠᱨᱤᱜ ᱠᱟᱱ, ᱚᱲᱟᱜ ᱮ ᱦᱮᱡ ᱟᱠᱟᱱᱟ᱾ ᱩᱱᱤ ᱫᱚ ᱦᱮᱡ ᱞᱮᱱᱠᱷᱟᱱ ᱜᱮ ᱚᱠᱟᱨᱮ ᱱᱚᱣᱟ ᱵᱟᱭ ᱠᱩᱥᱤᱭᱟᱜᱼᱟ, ᱦᱟᱱᱟ ᱵᱟᱭ ᱠᱩᱥᱤᱭᱟᱜᱼᱟ, ᱚᱲᱟᱜ ᱵᱟᱭ ᱠᱩᱥᱤᱭᱟᱜᱼᱟ, ᱫᱩᱣᱟᱹᱨ ᱵᱟᱭ ᱠᱩᱥᱤᱭᱟᱜᱼᱟ, ᱚᱱᱠᱟ ᱠᱟᱛᱮ ᱟᱭᱟᱜ ᱵᱟᱝ ᱠᱩᱥᱤ ᱛᱮᱫ ᱤᱧ ᱴᱷᱮᱱᱮ ᱡᱟᱹᱦᱤᱨ ᱛᱟᱭᱟ᱾ ᱤᱧ ᱫᱚ ᱢᱚᱱᱮ ᱛᱤᱧ ᱢᱮᱱᱟ, ᱟᱞᱮ ᱫᱚ ᱟᱞᱮ ᱞᱮᱠᱟᱞᱮ ᱵᱮᱱᱟᱣ ᱟᱠᱟᱫᱟ ᱦᱳ, ᱟᱞᱮ ᱞᱮᱠᱟᱞᱮ ᱛᱟᱦᱮᱸ ᱦᱮᱡ ᱟᱠᱟᱱᱟ᱾ ᱟᱯᱮ ᱫᱚ ᱵᱟᱝ ᱯᱮ ᱠᱩᱥᱤᱭᱟᱜ ᱠᱷᱟᱱ ᱟᱯᱮ ᱠᱩᱥᱤ ᱜᱮ ᱵᱮᱱᱟᱣ ᱡᱚᱝ ᱯᱮᱥᱮ᱾ ᱢᱮᱞᱟ ᱚᱲᱟᱜ ᱵᱮᱱᱟᱣ ᱯᱮ, ᱨᱮᱰᱤᱭᱳ ᱚᱲᱟᱜ ᱵᱮᱱᱟᱣ ᱯᱮ, ᱴᱤᱵᱷᱤ ᱚᱲᱟᱜ ᱵᱮᱱᱟᱣ ᱯᱮ, ᱵᱤᱡᱽᱞᱤ ᱵᱟᱹᱛᱤ ᱡᱳᱞ ᱯᱮ᱾ ᱟᱯᱮᱭᱟᱜ ᱫᱟᱲᱮ ᱛᱮᱯᱮ ᱵᱮᱱᱟᱣᱟ, ᱚᱠᱚᱭ ᱪᱮᱫ ᱮ ᱢᱮᱛᱟ ᱯᱮᱭᱟ? ᱢᱮᱱ ᱫᱚ ᱵᱟᱹᱧ ᱢᱮᱱ ᱟᱠᱟᱣᱟᱫᱮᱭᱟ ᱩᱱᱫᱤᱱ ᱫᱚ᱾ ᱱᱤᱭᱟᱹ ᱪᱷᱚᱴ ᱫᱩᱧ ᱢᱮᱛᱟᱫᱮ ᱠᱷᱟᱱ ᱢᱮᱛᱟᱫᱤᱧᱟᱭ, ᱟᱯᱮ ᱫᱚ ᱥᱮᱫᱟᱭ ᱦᱚᱲ ᱞᱮᱠᱟᱜᱮ ᱟᱹᱰᱤ ᱯᱮ ᱩᱫᱟᱹᱨᱟ ᱦᱳ ᱜᱚᱲᱚᱢᱵᱟ᱾ ᱟᱯᱮ ᱡᱩᱫᱤ ᱪᱮᱴᱢᱟᱞ ᱧᱚᱜ ᱯᱮ ᱦᱩᱭ ᱠᱚᱜᱼᱟ, ᱟᱞᱮᱭᱟᱜ ᱛᱮᱦᱮᱧᱟᱜ ᱠᱟᱹᱢᱤ ᱚᱞᱜᱟ ᱧᱚᱜ ᱠᱚᱜᱼᱟ᱾ ᱚᱱᱟ ᱦᱚᱛᱮ ᱛᱮᱜᱮ ᱟᱵᱚ ᱫᱚ ᱱᱤᱛᱚᱝ ᱦᱚᱸ ᱢᱟᱹᱱᱢᱤ ᱡᱤᱭᱚᱱ ᱨᱮᱭᱟᱜ ᱢᱩᱞ ᱥᱳᱛ ᱨᱮ ᱵᱟᱵᱚᱱ ᱢᱮᱥᱟ ᱫᱟᱲᱮ ᱟᱠᱟᱫᱟ᱾ ᱢᱚᱱᱮ ᱞᱮᱫᱟᱭ ᱡᱟᱹᱱᱤᱡ ᱤᱧ ᱫᱚ ᱪᱮᱫ ᱦᱚᱸ ᱵᱟᱹᱧ ᱢᱮᱛᱟᱭ, ᱢᱮᱱᱠᱷᱟᱱ ᱛᱷᱤᱨ ᱵᱟᱝ ᱛᱟᱦᱮᱸ ᱠᱟᱛᱮ ᱢᱮᱛᱟᱫᱮᱭᱟᱹᱧ, ᱩᱫᱟᱹᱨ ᱫᱚᱞᱮ ᱛᱟᱦᱮᱸ ᱠᱟᱱ ᱠᱷᱟᱱ ᱟᱞᱮ ᱢᱚᱛᱚ ᱫᱚ ᱵᱟᱝ ᱦᱳ᱾ ᱟᱞᱮ ᱵᱤᱫᱟᱹᱞ ᱨᱮᱫᱚ ᱟᱞᱮ ᱞᱮᱠᱟᱜᱮ ᱵᱤᱨ ᱵᱩᱨᱩ, ᱫᱟᱨᱮ ᱱᱟᱹᱲᱤ, ᱦᱟᱥᱟ ᱡᱩᱢᱤ ᱥᱟᱱᱟᱢ ᱜᱮ ᱩᱫᱟᱹᱨ ᱛᱟᱦᱮᱸ ᱠᱟᱱᱟ᱾ ᱚᱱᱟ ᱛᱮᱜᱮ ᱛᱚ ᱵᱤᱨ ᱵᱩᱨᱩ ᱵᱚᱞᱚ ᱞᱮᱱ ᱨᱮ ᱮᱠᱮᱱᱟᱜ ᱫᱚ ᱵᱟᱞᱮ ᱩᱰᱩᱠᱚᱜ ᱠᱟᱱ ᱛᱟᱦᱮᱸᱫ᱾ ᱫᱟᱨᱮ ᱱᱟᱹᱲᱤ ᱥᱟᱶ ᱢᱟᱞᱮ ᱜᱟᱞᱢᱟᱨᱟᱣᱮᱫ ᱛᱟᱦᱮᱸᱫ ᱞᱮᱠᱟ, ᱟᱨ ᱦᱟᱥᱟ ᱡᱩᱢᱤ, ᱚᱱᱟ ᱢᱟ ᱥᱤ ᱪᱟᱹᱴᱤᱡ ᱦᱩᱭ ᱞᱟᱹᱴᱤᱡ᱾ ᱱᱟᱦᱟᱜ ᱫᱚ ᱟᱯᱮ ᱞᱮᱠᱟ ᱥᱟᱱᱟᱢ ᱜᱮ ᱪᱮᱴᱢᱟᱞ ᱟᱠᱟᱱᱟ᱾ ᱚᱱᱟ ᱛᱮᱜᱮ ᱯᱟᱥᱮᱡ ᱵᱤᱨ ᱨᱮ ᱫᱟᱨᱮ ᱵᱟᱹᱱᱩᱜ, ᱫᱟᱨᱮ ᱨᱮ ᱡᱚ ᱵᱟᱹᱱᱩᱜ, ᱡᱚ ᱨᱮ ᱨᱟᱥᱟ ᱵᱟᱹᱱᱩᱜ, ᱟᱨ ᱦᱟᱥᱟ ᱡᱩᱢᱤ ᱢᱟ ᱥᱤᱧ ᱥᱟᱹᱴᱩᱜ ᱯᱟᱸᱡᱽᱨᱟ ᱯᱟᱹᱴᱩᱵ ᱠᱷᱟᱴᱟᱣ ᱠᱟᱛᱮ ᱦᱚᱸ ᱦᱤᱴᱩ ᱟᱨ ᱢᱩᱞ ᱥᱚᱫ ᱨᱮᱭᱟᱜ ᱠᱟᱛᱷᱟᱢ ᱢᱮᱱᱮᱫᱟ? ᱢᱩᱞ ᱥᱚᱫ ᱢᱟ ᱟᱞᱮ ᱜᱮᱞᱮ ᱵᱮᱱᱟᱣ ᱞᱮᱫ ᱦᱳ᱾ ᱩᱱᱠᱩ ᱯᱷᱚᱨᱯᱷᱚᱱᱰᱤ ᱠᱚᱴᱷᱮᱱ ᱞᱮ ᱮᱲᱮ ᱦᱚᱪᱚ ᱟᱠᱟᱱᱟ᱾ ᱚᱱᱟᱛᱮ ᱟᱞᱮ ᱫᱚ ᱢᱩᱞ ᱥᱚᱫ ᱠᱷᱚᱱ ᱫᱚᱞᱮ ᱨᱟᱠᱟᱵ ᱦᱚᱪᱚ ᱟᱠᱟᱱᱟ ᱜᱷᱩᱴᱩ ᱥᱮᱫ᱾" ᱠᱟᱛᱷᱟ ᱟᱸᱡᱚᱢ ᱠᱟᱛᱮ ᱜᱚᱲᱚᱢ ᱠᱚᱲᱟ ᱫᱚ ᱦᱟᱛᱚ ᱛᱷᱟᱛᱚ ᱧᱚᱜ ᱮᱱ ᱞᱮᱠᱟᱭ ᱵᱩᱡᱽ ᱮᱱᱟ᱾ ᱠᱟᱛᱷᱟ ᱦᱟᱹᱛᱲᱟᱹᱣ ᱠᱟᱛᱮᱭ ᱢᱮᱱ ᱠᱮᱫᱟ, "ᱤᱧ ᱫᱚ ᱚᱱᱟ ᱢᱩᱞ ᱥᱳᱫᱷ ᱨᱮᱭᱟᱜ ᱠᱟᱛᱷᱟ ᱫᱚ ᱵᱟᱹᱧ ᱢᱮᱱᱮᱫᱟ ᱦᱳ ᱜᱚᱲᱚᱢᱵᱟ᱾ ᱤᱧ ᱫᱚ ᱡᱤᱭᱚᱱ ᱨᱮᱱᱟᱜ ᱢᱩᱞ ᱥᱳᱫᱷ ᱜᱤᱧ ᱢᱮᱱᱮᱫᱟ᱾ ᱟᱢ ᱫᱚ ᱠᱤ ᱚᱱᱟ ᱫᱚᱢ ᱵᱩᱡᱽ ᱠᱮᱭᱟ?" ᱢᱮᱛᱟᱫᱮᱭᱟᱹᱧ, "ᱤᱱᱟᱹ ᱜᱮᱛᱚ ᱦᱳ, ᱟᱹᱥᱩᱞᱚᱜ ᱨᱮᱭᱟᱜ ᱢᱩᱞ ᱥᱳᱫᱷ ᱫᱚ ᱠᱷᱟᱱ ᱤᱱᱟᱹ ᱜᱮᱛᱚ ᱡᱤᱭᱚᱱ ᱨᱮᱭᱟᱜ ᱦᱚᱸ᱾" ᱢᱩᱞᱩᱡ ᱞᱟᱸᱫᱟ ᱠᱟᱛᱮ ᱜᱚᱲᱚᱢ ᱠᱚᱲᱟᱭ ᱢᱮᱱ ᱠᱮᱫᱟ, "ᱟᱯᱮ ᱵᱤᱫᱟᱹᱞ ᱫᱚ ᱱᱚᱝᱠᱟ ᱠᱟᱛᱷᱟ ᱩᱭᱦᱟᱹᱨ ᱨᱮᱭᱟᱜ ᱞᱟᱹᱠᱛᱤ ᱜᱮ ᱵᱟᱝ ᱦᱩᱭ ᱟᱠᱟᱱᱟ᱾ ᱚᱱᱟᱛᱮ ᱡᱤᱭᱚᱱ ᱨᱮᱭᱟᱜ ᱢᱩᱞ ᱥᱳᱫᱷ ᱫᱚ ᱟᱯᱮ ᱴᱷᱮᱱ ᱫᱚ ᱱᱟᱣᱟ ᱜᱮ ᱟᱴᱠᱟᱨᱚᱜ ᱠᱟᱱᱟ ᱵᱟᱝ?" ᱟᱪᱠᱟ ᱜᱮ ᱫᱤᱥᱟᱹ ᱦᱮᱡ ᱜᱚᱫ ᱟᱹᱫᱤᱧᱟ ᱦᱚᱞᱟ ᱦᱟᱲᱟᱢᱮ ᱢᱮᱱ ᱢᱩᱞ ᱥᱳᱫᱷ ᱨᱮᱭᱟᱜ ᱠᱟᱛᱷᱟ᱾ ᱢᱮᱛᱟᱫᱤᱧᱟᱭ, "ᱳ, ᱛᱚᱵᱮ ᱠᱤ ᱦᱚᱞᱟ ᱦᱟᱲᱟᱢᱮ ᱢᱮᱱ ᱞᱮᱠᱟᱱ ᱢᱩᱞ ᱥᱳᱫᱷ ᱨᱮᱭᱟᱜ ᱠᱟᱛᱷᱟᱢ ᱢᱮᱱᱮᱫᱟ? ᱵᱷᱟᱹᱛᱤᱡ, ᱟᱢ ᱫᱚ ᱚᱱᱟ ᱫᱚ ᱪᱤᱠᱟᱹᱛᱮᱢ ᱵᱟᱰᱟᱭᱟ?" ᱞᱟᱹᱭᱟᱢ ᱜᱤᱧ ᱛᱚᱵᱮ ᱩᱱᱤᱭᱟᱜ ᱠᱟᱛᱷᱟ᱾ ᱦᱚᱞᱟ ᱦᱟᱲᱟᱢ ᱫᱚ ᱟᱭᱟᱜ ᱠᱚᱲᱟ ᱵᱤᱫᱟᱹᱞ ᱨᱮ ᱟᱹᱰᱤ ᱴᱷᱮᱱ ᱜᱮᱭ ᱛᱟᱦᱮᱸ ᱩᱪᱟᱹᱲ ᱞᱮᱱ ᱨᱮᱦᱚᱸ, ᱢᱩᱪᱟᱹᱫ ᱨᱮᱫᱚ ᱥᱤᱞᱟᱹᱭ ᱫᱷᱟᱨᱮ ᱨᱮᱭᱟᱜ ᱢᱤᱫ ᱠᱚᱪᱟ ᱨᱮᱭ ᱜᱤᱨᱟᱹ ᱵᱟᱥ ᱞᱮᱱᱟ᱾ ᱩᱱᱤᱭᱟᱜ ᱧᱩᱛᱩᱢ ᱞᱮᱠᱟ ᱛᱮᱜᱮ ᱡᱟᱹᱱᱤᱡ ᱚᱱᱟ ᱫᱚ ᱦᱚᱞᱟᱰᱤ ᱠᱚ ᱢᱮᱛᱟᱜ ᱠᱟᱱ ᱛᱟᱦᱮᱸᱫ᱾ ᱥᱤᱞᱟᱹᱭ ᱫᱚ ᱚᱱᱟ ᱥᱤᱞᱟᱹᱭ ᱜᱮ, ᱚᱱᱮ ᱚᱠᱟᱴᱟᱜ ᱥᱤᱠᱟᱹᱨ ᱫᱤᱥᱚᱢ ᱨᱮ ᱮᱦᱚᱵ ᱠᱟᱛᱮ ᱫᱷᱟᱲ, ᱢᱚᱞ, ᱵᱩᱜᱽᱲᱤ ᱪᱮᱛᱟᱱ ᱛᱮ ᱯᱟᱨᱚᱢ ᱠᱟᱛᱮ ᱥᱟᱹᱢᱩᱫᱽ, ᱢᱟᱱᱮ ᱡᱚᱞᱟ ᱥᱮᱫ ᱜᱮ ᱟᱬᱜᱚ ᱤᱫᱤ ᱟᱠᱟᱱᱟ᱾ ᱦᱚᱞᱟ ᱦᱟᱲᱟᱢ ᱫᱚ ᱟᱹᱰᱤ ᱛᱮᱫ ᱜᱮᱭ ᱟᱯᱱᱟᱨ ᱞᱮᱫᱟ ᱚᱱᱟ ᱥᱤᱞᱟᱹᱭ᱾ ᱨᱮᱭᱟᱲ ᱥᱤᱛᱤᱧ ᱡᱷᱟᱨᱱᱟ ᱫᱟᱜ, ᱠᱩᱪᱞᱟᱹ ᱫᱟᱨᱦᱟ ᱨᱮᱭᱟᱜ ᱟᱨᱥᱤ ᱵᱟᱨᱟᱠ ᱨᱤᱞᱟᱹᱢᱟᱞᱟ ᱫᱟᱜ, ᱠᱤᱭᱟᱹ ᱫᱚᱞᱟᱦᱤ, ᱱᱚᱣᱟ ᱠᱚᱫᱚ ᱮᱱᱛᱮ ᱚᱠᱟ ᱞᱮᱠᱟᱱᱤᱡ ᱵᱟᱭ ᱟᱯᱱᱟᱨᱟ? ᱩᱱᱤ ᱴᱷᱮᱱ ᱫᱚ ᱫᱩᱞᱟᱹᱲ ᱜᱟᱛᱮ ᱞᱮᱠᱟ ᱛᱮᱦᱚᱸ, ᱵᱟᱠᱷᱟᱱ ᱟᱭᱳᱼᱵᱟᱵᱟ ᱞᱮᱠᱟ ᱛᱮᱦᱚᱸ ᱥᱤᱞᱟᱹᱭ ᱫᱚ ᱢᱮᱱ ᱜᱟᱱᱚᱜᱼᱟ, ᱟᱵ ᱦᱩᱛᱩᱢ ᱩᱢ ᱱᱟᱲᱠᱟ ᱢᱟ ᱦᱮᱸᱜᱮ, ᱪᱟᱥ ᱞᱟᱹᱜᱤᱫ ᱦᱚᱸ ᱥᱤᱞᱟᱹᱭ ᱜᱮᱛᱟᱭ᱾ ᱠᱩᱪᱞᱟᱹ ᱫᱟᱨᱦᱟ ᱨᱮᱭᱟᱜ ᱢᱟᱹᱦᱤᱛᱛᱚ ᱩᱱᱤ ᱛᱮᱫ ᱜᱮᱭ ᱵᱟᱰᱟᱭᱮᱫ ᱛᱟᱦᱮᱸᱫ᱾ ᱚᱠᱟ ᱥᱮᱨᱢᱟ ᱟᱠᱟᱞᱟᱭ ᱥᱮ ᱥᱟᱶᱟᱭ, ᱠᱩᱪᱞᱟᱹ ᱫᱟᱨᱦᱟ ᱨᱮᱭᱟᱜ ᱪᱮᱫ ᱱᱤᱥᱟᱹᱱ ᱠᱷᱚᱱ ᱪᱚᱝ ᱩᱱᱤ ᱫᱚᱭ ᱵᱟᱰᱟᱭᱮᱫ ᱛᱟᱦᱮᱸᱫ᱾ ᱱᱚᱜᱼᱚ ᱱᱚᱝᱠᱟᱱ ᱟᱹᱰᱤ ᱞᱮᱠᱟᱱ ᱚᱡᱽ ᱛᱮ ᱥᱤᱞᱟᱹᱭ ᱥᱟᱶ ᱡᱚᱱᱰᱨᱟᱣ ᱛᱟᱭ ᱫᱚ᱾ ᱚᱱᱟ ᱥᱤᱞᱟᱹᱭ ᱚᱠᱟ ᱥᱮᱨᱢᱟ ᱛᱚᱞ ᱨᱮᱭᱟᱜ ᱠᱚ ᱟᱹᱨᱤ ᱜᱩᱨᱤ ᱠᱮᱫᱟ, ᱟᱹᱰᱤ ᱦᱚᱲ ᱞᱮᱠᱟ ᱦᱚᱞᱟ ᱦᱟᱲᱟᱢ ᱦᱚᱸᱭ ᱨᱟᱹᱥᱠᱟᱹ ᱞᱮᱱ ᱜᱮᱭᱟ᱾ ᱪᱮᱫᱟᱜ ᱥᱮ ᱛᱚᱞ ᱞᱮᱠᱷᱟᱱ ᱠᱚ ᱯᱟᱥᱮᱡ ᱟᱭᱟᱜ ᱜᱷᱩᱴᱩ ᱩᱛᱟᱹᱨ ᱦᱟᱥᱟ ᱦᱚᱸ ᱵᱚᱲᱦᱟᱱ ᱛᱮᱵᱟᱜᱚᱜ ᱢᱚᱱᱮ ᱠᱟᱛᱮ᱾ ᱥᱤᱞᱟᱹᱭ ᱛᱚᱞ ᱫᱚᱠᱚ ᱮᱦᱚᱵ ᱠᱮᱫᱟ᱾ ᱦᱚᱞᱟᱰᱤ ᱠᱷᱚᱱ ᱫᱚ ᱰᱷᱮᱨ ᱞᱟᱛᱟᱨ ᱨᱮᱜᱮ ᱠᱚ ᱛᱚᱞ ᱞᱟᱹᱜᱤᱫ᱾ ᱱᱟᱱᱟ ᱦᱩᱱᱟᱹᱨ ᱵᱟᱹᱵᱩ ᱠᱚ ᱱᱟᱱᱟ ᱦᱩᱱᱟᱹᱨ ᱜᱟᱹᱰᱤ ᱛᱮ ᱦᱤᱡᱩᱜ ᱥᱮᱱᱚᱜ ᱠᱚ ᱮᱦᱚᱵ ᱠᱮᱫᱟ᱾ ᱟᱫᱚᱢ ᱠᱚᱫᱚ ᱛᱤᱱᱟᱹᱜ ᱦᱟᱥᱟ ᱡᱩᱢᱤ ᱰᱩᱵᱩᱡᱚᱜᱼᱟ, ᱚᱱᱟ ᱦᱤᱥᱟᱹᱵ ᱨᱮᱭᱟᱜ ᱵᱷᱟᱨ ᱠᱚ ᱧᱟᱢ ᱠᱮᱫᱟ᱾ ᱚᱱᱠᱟᱱ ᱠᱤᱱ ᱜᱮ ᱵᱟᱨ ᱦᱚᱲ ᱦᱚᱞᱟ ᱦᱟᱲᱟᱢᱟᱜ ᱦᱟᱥᱟ ᱴᱷᱮᱱ ᱠᱤᱱ ᱪᱟᱞᱟᱣ ᱟᱠᱟᱱᱟ᱾ ᱦᱚᱞᱟ ᱦᱟᱲᱟᱢ ᱩᱱᱫᱚ ᱜᱚᱰᱟ ᱦᱩᱲᱩ ᱯᱳᱣᱟᱜ ᱞᱟᱹᱜᱤᱫ ᱠᱷᱮᱛ ᱥᱮᱫ ᱨᱮᱜᱮᱭ ᱛᱟᱦᱮᱸ ᱠᱟᱱᱟ᱾ ᱮᱱᱮᱜᱮ ᱤᱫᱤ ᱟᱠᱟᱫᱮ ᱫᱟᱜ ᱢᱟᱹᱰᱤ ᱧᱩ ᱜᱚᱫ ᱟᱠᱟᱫ ᱛᱮ ᱫᱟᱹᱦᱲᱤ ᱨᱮᱭᱟᱜ ᱜᱟᱢᱪᱷᱟ ᱟᱴᱮᱫ ᱠᱟᱛᱮ ᱫᱟᱨᱮ ᱵᱩᱴᱟᱹ ᱨᱮᱭ ᱡᱤᱨᱟᱹᱜ ᱠᱟᱱ ᱛᱟᱦᱮᱸᱫ᱾ ᱡᱤᱨᱟᱹᱣ ᱡᱤᱨᱟᱹᱣ ᱪᱩᱴᱤ ᱧᱩᱭᱮᱫᱟ ᱟᱨ ᱡᱟᱹᱱᱤᱡ ᱛᱤᱱ ᱨᱮᱭ ᱯᱳ ᱯᱩᱨᱟᱹᱣ ᱫᱟᱲᱮᱭᱟᱜᱼᱟ, ᱚᱱᱟᱜᱮᱭ ᱩᱭᱦᱟᱹᱨᱮᱫ ᱛᱟᱦᱮᱸᱫ᱾ ᱩᱱᱠᱤᱱ ᱵᱟᱹᱵᱩ ᱠᱤᱱ ᱫᱚ ᱩᱱᱤᱭᱟᱜ ᱡᱤᱨᱟᱹᱣ ᱧᱮᱞ ᱠᱟᱛᱮ ᱠᱤᱱ ᱢᱮᱱ ᱩᱛᱟᱹᱨ ᱠᱮᱫᱟ, "ᱱᱩᱠᱩ ᱜᱮ ᱥᱩᱠᱷᱤ ᱦᱚᱲ ᱫᱚ᱾ ᱯᱟᱞᱟᱠ ᱯᱟᱨᱠᱚᱢ ᱪᱮᱛᱟᱱ ᱨᱮ ᱜᱤᱛᱤᱡ ᱠᱟᱛᱮ ᱨᱟᱡᱽ ᱦᱚᱸ ᱱᱩᱱᱟᱹᱜ ᱞᱤ ᱪᱤᱱᱛᱤ ᱛᱮᱫᱚ ᱚᱦᱚᱭ ᱡᱤᱨᱟᱹᱣ ᱫᱟᱲᱮ ᱠᱚᱜᱼᱟ᱾" ᱠᱟᱛᱷᱟ ᱫᱚ ᱦᱚᱞᱟ ᱦᱟᱲᱟᱢ ᱦᱚᱸᱭ ᱟᱸᱡᱚᱢ ᱛᱤᱭᱳᱜ ᱠᱮᱫᱟ᱾ ᱩᱱᱤ ᱫᱚ ᱨᱟᱹᱜᱤ ᱛᱮᱭ ᱡᱚᱞᱟᱣ ᱩᱛᱟᱹᱨ ᱮᱱᱟ᱾ ᱢᱚᱱᱮ ᱠᱮᱫᱟᱭ ᱵᱷᱮᱥᱟᱣᱮ ᱠᱟᱱᱟ ᱠᱚ᱾ ᱟᱡ ᱵᱩᱡᱽ ᱫᱚ ᱩᱱᱠᱤᱱ ᱛᱷᱚ ᱵᱟᱹᱠᱤᱱ ᱵᱟᱰᱟᱭᱟ ᱪᱮᱫ ᱞᱮᱠᱟ ᱠᱟᱛᱮ ᱟᱡ ᱥᱮ ᱟᱠᱚ ᱞᱮᱠᱟᱱ ᱦᱚᱲ ᱫᱚ ᱵᱚᱦᱚᱜ ᱨᱮᱭᱟᱜ ᱩᱫᱽᱜᱟᱹᱨ ᱫᱟᱜ ᱡᱟᱸᱜᱟ ᱨᱮ ᱡᱚᱨᱚᱜ ᱛᱟᱠᱚᱣᱟ ᱢᱮᱱᱛᱮ᱾ ᱨᱳᱦᱮᱫ ᱥᱮ ᱮᱜᱮᱨ ᱥᱮ ᱵᱟᱝᱠᱷᱟᱱ ᱢᱮᱱ ᱨᱩᱣᱟᱹᱲ ᱨᱮᱭᱟᱜ ᱥᱟᱦᱚᱥ ᱫᱚ ᱵᱟᱝ ᱦᱩᱭ ᱞᱮᱱ ᱛᱟᱭᱟ᱾ ᱩᱱᱠᱤᱱ ᱫᱚ ᱯᱟᱥᱮᱡ ᱵᱷᱮᱥᱟᱣ ᱫᱚ ᱵᱟᱹᱠᱤᱱ ᱵᱷᱮᱥᱟᱣ ᱟᱠᱟᱫᱮᱭᱟ᱾ ᱟᱹᱠᱤᱱᱟᱜ ᱦᱩᱫᱤᱥ ᱛᱮᱫᱚ ᱥᱟᱹᱨᱤᱭᱟᱜ ᱜᱮᱠᱤᱱ ᱢᱮᱱ ᱟᱠᱟᱫᱟ᱾ ᱢᱮᱱᱠᱷᱟᱱ ᱦᱚᱞᱟ ᱦᱟᱲᱟᱢ ᱛᱷᱚ ᱵᱟᱭ ᱵᱟᱰᱟᱭᱟ ᱡᱮ ᱯᱟᱞᱟᱠ ᱯᱟᱨᱠᱚᱢ ᱟᱨ ᱛᱩᱞᱟᱹᱢ ᱜᱟᱫᱽᱞᱮ ᱠᱚᱫᱚ ᱯᱩᱭᱥᱟᱹ ᱛᱟᱦᱮᱱ ᱠᱷᱟᱱ ᱠᱤᱨᱤᱧ ᱛᱮ ᱧᱟᱯᱟᱢᱟ᱾ ᱛᱚᱵᱮ ᱚᱱᱟ ᱪᱮᱛᱟᱱ ᱨᱮ ᱜᱤᱛᱤᱡ ᱠᱟᱛᱮ ᱡᱟᱹᱯᱤᱫ ᱵᱟᱝ ᱦᱮᱡ ᱞᱮᱱᱠᱷᱟᱱ ᱡᱟᱹᱯᱤᱫ ᱫᱚ ᱠᱤᱨᱤᱧ ᱛᱮ ᱵᱟᱝ ᱧᱟᱯᱟᱢᱟ ᱢᱮᱱᱛᱮ᱾ ᱡᱟᱦᱟᱸ ᱜᱮ, ᱥᱤᱞᱟᱹᱭ ᱫᱚᱠᱚ ᱛᱚᱞ ᱠᱮᱫᱟ᱾ ᱟᱹᱰᱤ ᱥᱟᱺᱜᱤᱧ ᱦᱟᱹᱵᱤᱡ ᱫᱟᱜ ᱫᱚ ᱛᱤᱸᱜᱩᱭᱮᱱᱟ᱾ ᱥᱤᱞᱟᱹᱭ ᱨᱮᱭᱟᱜ ᱢᱩᱲ ᱥᱳᱛ ᱟᱴᱚᱠ ᱠᱟᱛᱮ ᱠᱮᱱᱮᱞ ᱦᱚᱨ ᱛᱮᱠᱚ ᱟᱹᱪᱩᱨ ᱠᱮᱫᱟ᱾ ᱤᱱᱟᱹ ᱠᱟᱛᱮ ᱚᱠᱟ ᱢᱩᱲ ᱥᱳᱛ ᱨᱮᱭᱟᱜ ᱫᱟᱜ ᱪᱚᱝ ᱟᱨ ᱢᱤᱫ ᱠᱮᱱᱮᱞ ᱦᱚᱨ ᱛᱮ ᱟᱹᱜᱩ ᱠᱟᱛᱮ ᱥᱤᱞᱟᱹᱭ ᱛᱚᱞ ᱫᱟᱨᱦᱟ ᱨᱮᱠᱚ ᱢᱮᱥᱟ ᱠᱮᱫᱟ᱾ ᱠᱮᱨᱢᱮ ᱠᱮᱨᱢᱮ ᱛᱮ ᱥᱤᱞᱟᱹᱭ ᱨᱮᱭᱟᱜ ᱫᱚᱞᱟᱦᱤ ᱠᱚ ᱯᱩᱞᱤ ᱦᱟᱥᱟ ᱛᱮ ᱵᱷᱟᱛᱟᱱ ᱮᱥᱮᱫ ᱮᱱᱟ᱾ ᱵᱷᱟᱛᱟᱱ ᱮᱱᱟ ᱠᱤᱭᱟᱹ ᱫᱟᱞᱟᱦᱤ, ᱠᱩᱪᱞᱟᱹ ᱫᱟᱨᱦᱟ, ᱛᱚᱯᱟ ᱢᱟᱞᱚᱴ ᱮᱱᱟ ᱥᱤᱞᱟᱹᱭ ᱨᱮᱭᱟᱜ ᱨᱮᱭᱟᱲ ᱥᱮᱛᱮᱧ ᱡᱷᱟᱨᱱᱟ ᱥᱩᱨ᱾ ᱥᱤᱞᱟᱹᱭ ᱨᱮᱭᱟᱜ ᱫᱟᱜ ᱵᱚᱰᱮᱭᱮᱱᱟ, ᱢᱩᱴᱷᱟᱹᱱ ᱜᱮ ᱡᱩᱫᱟᱹᱭᱮᱱ ᱞᱮᱠᱟ᱾ ᱱᱚᱝᱠᱟ ᱧᱮᱞ ᱠᱟᱛᱮ ᱜᱮ ᱦᱚᱞᱟ ᱦᱟᱲᱟᱢ ᱫᱚ ᱵᱮᱡᱟᱨ ᱛᱮᱭ ᱢᱮᱱ ᱞᱮᱫᱟ, "ᱚᱠᱟ ᱨᱮᱭᱟᱜ ᱢᱩᱞ ᱥᱳᱛ ᱪᱚᱝ ᱦᱮᱡ ᱠᱟᱛᱮ ᱜᱮ ᱥᱤᱞᱟᱹᱭ ᱫᱚ ᱵᱟᱹᱲᱤᱡ ᱮᱱᱟ?" ᱟᱢ ᱫᱚ ᱯᱟᱥᱮᱡ ᱱᱚᱜᱼᱚ ᱱᱚᱝᱠᱟᱱ ᱢᱩᱞ ᱥᱳᱛ ᱨᱮᱭᱟᱜ ᱠᱟᱛᱷᱟ ᱜᱮᱢ ᱢᱮᱱ ᱮᱫᱟ ᱵᱟᱝ? ᱜᱚᱲᱚᱢ ᱠᱚᱲᱟᱧ ᱠᱩᱞᱤ ᱠᱮᱫᱮᱭᱟ᱾ ᱜᱚᱲᱚᱢ ᱠᱚᱲᱟ ᱫᱚ ᱢᱮᱥᱠᱚᱡ ᱧᱚᱜ ᱠᱟᱛᱮᱭ ᱢᱮᱱ ᱠᱮᱫᱟ, "ᱵᱟᱝ ᱦᱳ ᱜᱚᱲᱚᱢ ᱵᱟ, ᱤᱧ ᱫᱚ ᱫᱟᱜ ᱨᱮᱭᱟᱜ ᱥᱮ ᱥᱤᱞᱟᱹᱭ ᱨᱮᱭᱟᱜ ᱢᱩᱞ ᱥᱳᱛ ᱫᱚ ᱵᱟᱹᱧ ᱢᱮᱱ ᱮᱫᱟ᱾ ᱤᱧ ᱫᱩᱧ ᱢᱮᱱ ᱮᱫᱟ ᱢᱟᱹᱱᱢᱤ ᱡᱤᱭᱚᱱ ᱦᱚᱨᱟ ᱨᱮᱭᱟᱜ ᱢᱩᱞ ᱥᱳᱛ᱾ ᱢᱟᱹᱱᱢᱤ ᱞᱮᱠᱟᱛᱮ ᱵᱟᱧᱪᱟᱣ ᱛᱟᱦᱮᱱ ᱨᱮ ᱡᱟᱦᱟᱸ ᱠᱚ ᱞᱟᱹᱠᱛᱤᱜᱼᱟ, ᱚᱱᱟ ᱠᱚᱜᱮ ᱢᱟᱹᱱᱢᱤᱭᱟᱜ ᱡᱤᱭᱚᱱ ᱦᱚᱨᱟ ᱫᱚ᱾ ᱡᱮᱞᱮᱠᱟ ᱡᱚᱢ, ᱧᱩ, ᱱᱮᱭᱟᱢ, ᱫᱷᱚᱨᱚᱢ, ᱞᱟᱭ, ᱞᱟᱠᱪᱟᱨ, ᱮᱱᱮᱡ, ᱥᱮᱨᱮᱧ, ᱵᱚᱸᱜᱟ, ᱵᱩᱨᱩ, ᱯᱚᱨᱚᱵᱽ ᱯᱤᱦᱟᱹ ᱮᱢᱟᱱ᱾ ᱱᱚᱣᱟ ᱠᱚ ᱡᱚᱛᱚ ᱜᱮ ᱟᱵᱚ ᱱᱟᱦᱟᱜ ᱫᱤᱱ ᱨᱮᱱ ᱢᱟᱹᱱᱢᱤ ᱠᱚᱣᱟᱜ ᱥᱟᱶᱛᱮ ᱵᱟᱵᱚᱱ ᱯᱟᱱᱛᱮ ᱫᱟᱲᱮ ᱟᱠᱟᱫᱟ᱾ ᱫᱤᱥᱚᱢ ᱨᱮᱱ ᱥᱟᱸᱜᱮ ᱛᱷᱚᱠ ᱨᱮᱱ ᱢᱟᱹᱱᱢᱤᱭᱟᱜ ᱡᱤᱭᱚᱱ ᱦᱚᱨᱟ ᱜᱮ ᱡᱤᱭᱚᱱ ᱨᱮᱭᱟᱜ ᱢᱩᱞ ᱥᱳᱛ ᱠᱚ ᱢᱮᱛᱟᱜ ᱠᱟᱱᱟ᱾ ᱟᱵᱚ ᱫᱚ ᱟᱵᱚᱣᱟᱜ ᱡᱤᱭᱚᱱ ᱦᱚᱨᱟ ᱱᱤᱛᱚᱜ ᱦᱚᱸ ᱵᱟᱝᱢᱟ ᱢᱩᱞ ᱥᱳᱛ ᱠᱷᱚᱱ ᱯᱷᱟᱨᱟᱠ ᱨᱮᱜᱮ ᱢᱮᱱᱟᱜ ᱛᱟᱵᱚᱱᱟ᱾ ᱟᱨ ᱢᱩᱞ ᱥᱳᱛ ᱨᱮ ᱵᱟᱵᱚᱱ ᱢᱮᱥᱟ ᱫᱟᱲᱮᱭᱟᱜ ᱠᱷᱟᱱ ᱦᱟᱯᱮᱱ ᱫᱤᱱ ᱨᱮ ᱚᱦᱚᱵᱚᱱ ᱴᱮᱠᱟᱣ ᱠᱚᱜᱼᱟ᱾ ᱡᱚᱢ ᱧᱩᱢ ᱢᱮᱱ, ᱞᱟᱭᱼᱞᱟᱠᱪᱟᱨᱮᱢ ᱢᱮᱱ, ᱮᱱᱮᱡ ᱥᱮᱨᱮᱧᱮᱢ ᱢᱮᱱ, ᱢᱩᱞ ᱥᱳᱛ ᱥᱟᱶ ᱯᱟᱱᱛᱮᱜ ᱦᱩᱭᱩᱜ ᱛᱟᱵᱚᱱᱟ᱾ ᱵᱟᱠᱷᱟᱱ ᱛᱮᱦᱮᱧᱟᱜ ᱫᱤᱱ ᱨᱮ ᱢᱟᱹᱱᱢᱤ ᱞᱮᱠᱟᱛᱮ ᱛᱟᱦᱮᱱ ᱫᱚ ᱟᱡᱷᱟᱴ ᱜᱮᱭᱟ᱾ ᱜᱚᱲᱚᱢ ᱠᱚᱲᱟᱣᱟᱜ ᱠᱟᱛᱷᱟ ᱛᱮ ᱤᱧᱟᱹᱜ ᱠᱚᱲᱟᱢ ᱵᱤᱫᱟᱹᱞ ᱨᱮᱭᱟᱜ ᱫᱤᱥᱟᱹ ᱦᱮᱡ ᱟᱹᱫᱤᱧᱟ᱾ ᱫᱤᱥᱟᱹ ᱦᱮᱡ ᱟᱹᱫᱤᱧᱟ ᱮᱱ ᱥᱮᱨᱢᱟ ᱞᱩᱣᱟᱹᱰᱤ ᱡᱟᱛᱨᱟ ᱨᱮ ᱮᱱᱮᱡ ᱦᱮᱯᱨᱟᱣ ᱨᱮᱭᱟᱜ ᱠᱟᱛᱷᱟ᱾ ᱩᱱ ᱫᱚ ᱠᱚᱲᱟ ᱵᱤᱫᱟᱹᱞ ᱛᱤᱧ ᱛᱩᱢᱫᱟᱜ ᱪᱟᱯᱚᱲ ᱟᱨ ᱨᱟᱦᱟ ᱛᱤᱧ ᱫᱚ ᱡᱩᱫᱟᱹ ᱜᱮ ᱛᱟᱦᱮᱸ ᱠᱟᱱ ᱛᱤᱧᱟ᱾ ᱤᱧ ᱦᱚᱛᱮᱛᱮ ᱟᱞᱮ ᱫᱚᱞ ᱜᱮ ᱮᱱ ᱥᱮᱨᱢᱟ ᱫᱚᱞᱮ ᱥᱚᱨᱮᱥ ᱞᱮᱱᱟ᱾ ᱫᱤᱥᱟᱹ ᱞᱮᱠᱷᱟᱱᱤᱧ ᱦᱟᱲᱟᱢ ᱟᱠᱟᱱ ᱨᱮᱭᱟᱜ ᱠᱟᱛᱷᱟ ᱫᱚᱧ ᱦᱤᱲᱤᱧ ᱜᱚᱫᱟ᱾ ᱱᱮᱛᱟᱨ ᱫᱚ ᱚᱱᱠᱟᱱ ᱮᱱᱮᱡ ᱥᱮᱨᱮᱧ ᱫᱚ ᱵᱟᱝ ᱧᱮᱞ ᱵᱟᱲᱟᱜᱼᱟ᱾ ᱱᱟᱣᱟ ᱱᱟᱣᱟ ᱨᱩᱥᱤᱠᱟ ᱠᱚᱲᱟ ᱠᱩᱲᱤ ᱠᱚ ᱱᱟᱣᱟ ᱱᱟᱣᱟ ᱠᱚ ᱮᱱᱮᱡ ᱥᱮᱨᱮᱧ ᱵᱟᱲᱟᱭᱮᱫᱟ, ᱥᱤᱱᱮᱢᱟ, ᱴᱤᱵᱷᱤ, ᱨᱮᱰᱤᱭᱳ ᱮᱱᱟᱢ ᱯᱤᱪᱷᱟᱹ ᱠᱟᱛᱮ᱾ ᱱᱚᱣᱟ ᱜᱮ ᱯᱟᱥᱮᱡ ᱜᱚᱲᱚᱢ ᱠᱚᱲᱟ ᱫᱚ ᱢᱩᱞ ᱥᱳᱛ ᱨᱮ ᱢᱮᱥᱟᱜ ᱨᱮᱭᱟᱜ ᱠᱟᱛᱷᱟ ᱫᱚᱭ ᱢᱮᱛᱟᱜ ᱠᱟᱱ᱾ ᱢᱩᱞ ᱥᱳᱛ ᱨᱮ ᱢᱮᱥᱟᱜ ᱨᱮᱭᱟᱜ ᱢᱤᱢᱤᱫ ᱜᱚᱴᱟᱝ ᱠᱮᱱᱮᱞ ᱜᱮ ᱵᱟᱝ ᱴᱤᱵᱷᱤ, ᱨᱮᱰᱤᱭᱳ ᱮᱢᱟᱱ ᱠᱚᱫᱚ? ᱠᱷᱟᱱ ᱥᱟᱹᱨᱤᱜᱮ ᱢᱩᱞ ᱥᱳᱛ ᱠᱷᱚᱱ ᱯᱷᱟᱨᱟᱠ ᱨᱮᱫᱚ ᱚᱦᱚᱵᱚᱱ ᱛᱟᱦᱮᱸ ᱠᱚᱜᱼᱟ᱾ ᱛᱚᱵᱮ ᱤᱧᱟᱹᱜ ᱦᱩᱫᱤᱥ ᱛᱮ ᱫᱚ ᱟᱯᱱᱟᱨ ᱥᱤᱞᱟᱹᱭ ᱨᱮᱭᱟᱜ ᱨᱮᱭᱟᱲ ᱥᱤᱛᱤᱧ ᱡᱷᱟᱨᱱᱟ ᱵᱟᱝ ᱛᱚᱯᱟ ᱦᱚᱪᱚ ᱠᱟᱛᱮ ᱢᱩᱞ ᱥᱳᱛ ᱨᱮᱵᱚᱱ ᱢᱮᱥᱟ ᱫᱟᱲᱮᱭᱟᱜ ᱠᱷᱟᱱ ᱜᱮ ᱯᱟᱥᱮᱡ ᱵᱩᱜᱤ ᱠᱚᱜᱼᱟ᱾ ᱵᱟᱝᱠᱷᱟᱱ ᱛᱟᱹᱯᱩᱜ ᱠᱟᱛᱮ ᱵᱚᱱ ᱛᱚᱯᱟ ᱢᱟᱞᱚᱴᱚᱜ ᱯᱟᱥᱮᱡ᱾ ᱡᱚᱦᱟᱨ᱾